ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱩᱠᱷᱤ ᱢᱟᱱᱰᱤᱭᱟ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱪᱮᱛᱟᱱ ᱫᱷᱟᱯ ᱨᱮᱱ ᱠᱚᱝᱜᱨᱮᱥ ᱞᱤᱰᱟᱨ ᱢᱟᱱᱚᱛᱟᱱ ᱡᱳᱛᱤᱨᱟᱫᱤᱛᱭᱚ ᱥᱤᱱᱫᱷᱤᱭᱟ ᱛᱮᱦᱮᱧ ᱵᱤᱡᱮᱯᱤ ᱨᱮᱭ ᱥᱮᱞᱮᱫ ᱮᱱᱟ᱾ ᱱᱟᱣᱟ ᱫᱤᱞᱞᱤ ᱨᱮ ᱵᱤᱡᱮᱯᱤᱭᱟᱜ ᱥᱚᱫᱚᱨ ᱫᱚᱯᱛᱚᱨ ᱨᱮ ᱫᱚᱞ ᱨᱮᱱ ᱥᱟᱵᱷᱟ ᱢᱩᱠᱷᱤᱭᱟᱹ ᱢᱟᱱᱚᱛᱟᱱ ᱡᱚᱜᱚᱛ ᱯᱨᱚᱠᱟᱥ ᱱᱟᱰᱰᱟ ᱫᱚ ᱢᱟᱱᱚᱛᱟᱱ ᱥᱤᱱᱫᱷᱤᱭᱟᱣᱟᱜ ᱛᱤ ᱨᱮ ᱢᱤᱫᱴᱮᱱ ᱥᱟᱯᱲᱟᱣ ᱟᱠᱷᱲᱟ ᱛᱟᱞᱟᱛᱮ ᱫᱚᱞᱟᱜ ᱵᱩᱱᱤᱭᱟᱹᱫᱤ ᱨᱟᱹᱥᱤᱭᱟᱹ ᱦᱩᱫᱟᱹᱭ ᱮᱢ ᱪᱟᱞ ᱟᱫᱮᱭᱟ᱾ ᱢᱟᱱᱚᱛᱟᱱ ᱱᱟᱰᱰᱟ ᱛᱟᱭᱚᱢ ᱛᱮ ᱠᱷᱚᱵᱚᱨᱤᱭᱟᱹ ᱠᱚᱭ ᱢᱮᱛᱟᱫ ᱠᱚᱣᱟ, ᱡᱳᱛᱤᱨᱟᱫᱤᱛᱭᱚ ᱥᱤᱱᱫᱷᱤᱭᱟ ᱫᱚ ᱵᱤᱡᱮᱯᱤ ᱨᱮᱭ ᱥᱮᱞᱮᱫ ᱮᱱ ᱨᱮ ᱜᱷᱟᱨᱚᱸᱡᱽ ᱨᱮᱱ ᱢᱤᱫ ᱦᱚᱲ ᱨᱟᱹᱥᱤᱭᱟᱹ ᱚᱲᱟᱜ ᱛᱮᱭ ᱨᱩᱣᱟᱹᱲ ᱮᱱ ᱞᱮᱠᱟᱜᱮ᱾ ᱢᱟᱱᱚᱛᱟᱱ ᱥᱤᱱᱫᱷᱤᱭᱟ ᱫᱚ ᱠᱷᱚᱵᱚᱨᱤᱭᱟᱹ ᱠᱚᱭ ᱢᱮᱛᱟᱫ ᱠᱚᱣᱟ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱣᱟᱜ ᱟᱹᱭᱩᱨ ᱛᱮ ᱠᱟᱹᱢᱤ ᱞᱟᱹᱜᱤᱫ ᱮ ᱠᱚᱭᱚᱜ ᱦᱚᱨ ᱟᱠᱟᱫᱟ᱾ ᱢᱮᱱ ᱛᱚᱨᱟ ᱜᱟᱱᱚᱜᱼᱟ, ᱢᱟᱱᱚᱛᱟᱱ ᱥᱤᱱᱫᱷᱤᱭᱟ ᱫᱚ ᱦᱚᱞᱟᱱᱚᱜ ᱜᱮ ᱠᱚᱝᱜᱨᱮᱥ ᱫᱚᱞᱟᱜ ᱵᱩᱱᱤᱭᱟᱹᱫᱤ ᱦᱩᱫᱟᱹ ᱠᱷᱚᱱ ᱤᱥᱛᱚᱯᱷᱟᱭ ᱮᱢ ᱟᱠᱟᱫᱟ᱾ ᱢᱚᱫᱽᱫᱷᱚᱯᱨᱚᱫᱮᱥ ᱨᱮ ᱨᱟᱡᱽᱟᱹᱨᱤ ᱰᱟᱢᱟᱰᱳᱞ ᱵᱷᱤᱛᱨᱤ ᱨᱮᱜᱮ ᱠᱷᱮᱢᱚᱛᱟ ᱨᱮ ᱢᱮᱱᱟᱭ ᱠᱚᱝᱜᱨᱮᱥ ᱟᱨ ᱵᱤᱨᱳᱫᱷᱤ ᱵᱤᱡᱮᱯᱤ ᱥᱟᱫᱚᱢ ᱠᱤᱨᱤᱧ ᱟᱹᱠᱷᱨᱤᱧ ᱠᱚ ᱵᱚᱱᱫᱚᱭ ᱞᱟᱹᱜᱤᱫ ᱩᱱᱠᱩ ᱨᱮᱱ ᱮᱢᱮᱞᱮ ᱠᱚᱫᱚ ᱮᱴᱟᱜ ᱴᱷᱟᱹᱭ ᱛᱮᱠᱚ ᱚᱪᱚᱜ ᱤᱫᱤ ᱟᱠᱟᱫ ᱠᱚᱣᱟ᱾ ᱵᱤᱡᱮᱯᱤ ᱫᱚ ᱮᱢᱮᱞᱮ ᱠᱚ ᱦᱚᱨᱤᱭᱟᱱᱟ ᱨᱮᱭᱟᱜ ᱜᱩᱨᱩᱜᱨᱟᱢ ᱨᱮ ᱟᱨ ᱠᱚᱝᱜᱨᱮᱥ ᱮᱢᱮᱞᱮ ᱠᱚᱫᱚ ᱨᱟᱡᱚᱥᱛᱷᱟᱱ ᱨᱮᱭᱟᱜ ᱡᱚᱭᱯᱩᱨ ᱛᱮᱠᱚ ᱠᱳᱞ ᱟᱠᱟᱫ ᱠᱚᱣᱟ᱾ ᱦᱩᱦᱞᱤᱭᱟᱹ ᱮᱢᱮᱞᱮ ᱠᱚ ᱥᱟᱱᱛᱚ ᱠᱚ ᱞᱟᱹᱜᱤᱫ ᱢᱚᱫᱽᱫᱷᱚᱯᱨᱚᱫᱮᱥ ᱨᱮᱱ ᱢᱩᱠᱷᱭᱟᱹ ᱢᱚᱱᱛᱨᱤ ᱫᱚ ᱦᱚᱞᱟᱱᱚᱜ ᱜᱮ ᱟᱥᱛᱷᱟᱭ ᱥᱚᱫᱚᱨ ᱟᱠᱟᱫᱟ᱾ ᱮᱱ ᱠᱟᱛᱷᱟᱭ ᱟᱡᱟᱜ ᱥᱚᱨᱠᱟᱨ ᱫᱚ ᱢᱮᱭᱟᱫ ᱮ ᱯᱩᱨᱟᱹᱣ ᱜᱮᱭᱟ᱾ ᱯᱚᱱᱚᱛ ᱨᱮ ᱠᱚᱨᱳᱱᱟ ᱵᱷᱟᱭᱨᱟᱥ ᱡᱟᱸᱜᱮ ᱫᱟᱨᱟᱢ ᱢᱟᱥᱠ ᱱᱤᱭᱮᱛᱮ ᱠᱟᱞᱳᱵᱟᱡᱟᱨᱤ ᱵᱚᱱᱫᱚᱭ ᱞᱟᱹᱜᱤᱫ ᱛᱮ ᱯᱚᱱᱚᱛ ᱦᱚᱲᱢᱚ ᱥᱟᱶᱦᱟᱨ ᱫᱚᱯᱛᱚᱨ ᱫᱚ ᱱᱤᱛ ᱠᱷᱚᱱ ᱠᱳᱞᱠᱟᱛᱟ ᱥᱟᱶᱛᱮ ᱡᱤᱞᱟᱹ ᱟᱨ ᱢᱚᱦᱚᱠᱩᱢᱟ ᱦᱟᱥᱯᱟᱛᱟᱞ ᱠᱚᱨᱮ N95 ᱢᱟᱱ ᱨᱮᱭᱟᱜ ᱢᱟᱥᱠ ᱮᱢᱚᱜ ᱮᱦᱚᱵ ᱟᱠᱟᱱᱟ᱾ ᱯᱚᱱᱚᱛ ᱨᱮᱱ ᱦᱚᱲᱢᱚ ᱥᱟᱶᱦᱟᱨ ᱜᱟᱹᱞᱤᱢ ᱰᱟᱠᱛᱟᱨ ᱚᱡᱚᱭ ᱪᱚᱠᱨᱚᱵᱚᱨᱛᱤᱭ ᱢᱮᱱ ᱟᱠᱟᱫᱟ, ᱱᱚᱣᱟ ᱵᱟᱵᱚᱛ ᱨᱮ ᱱᱮ ᱢᱩᱫᱽ ᱨᱮᱜᱮ ᱥᱟᱱᱟᱢ ᱦᱟᱥᱯᱟᱛᱟᱞ ᱠᱚ ᱱᱳᱴᱤᱥ ᱠᱳᱞ ᱟᱠᱟᱣᱟᱫ ᱠᱚᱣᱟ᱾ ᱪᱟᱹᱦᱤᱫᱟ ᱞᱮᱠᱟᱛᱮ ᱢᱟᱥᱠ ᱥᱟᱨᱵᱷᱟᱨ ᱟᱠᱚ ᱨᱮᱭᱟᱜ ᱠᱩᱨᱩᱢᱩᱴᱩ ᱦᱩᱭᱩᱜ ᱠᱟᱱᱟ᱾ ᱠᱮᱱᱫᱨᱚ ᱨᱮᱭᱟᱜ ᱦᱚᱲᱢᱚ ᱥᱟᱶᱟᱨ ᱫᱚᱯᱛᱚᱨ ᱥᱟᱶ ᱥᱚᱢᱯᱚᱨᱠ ᱫᱚᱦᱚ ᱠᱟᱛᱮ ᱜᱮ ᱱᱚᱣᱟ ᱵᱟᱵᱚᱛ ᱨᱮ ᱡᱳᱨ ᱮᱢ ᱦᱩᱭ ᱟᱠᱟᱱᱟ᱾ ᱭᱮᱥ ᱵᱮᱝᱠ ᱨᱮᱭᱟᱜ ᱟᱱᱟᱴ ᱵᱟᱵᱚᱛ ᱨᱮ ᱟᱢ ᱟᱫᱢᱤ ᱯᱟᱨᱴᱤ ᱨᱮᱱ ᱮᱢᱯᱤ ᱠᱚ ᱛᱮᱦᱮᱧ ᱥᱚᱝᱥᱚᱫ ᱪᱷᱟᱴᱠᱟ ᱨᱮ ᱢᱮᱱᱟᱜ ᱢᱚᱦᱟᱛᱢᱟ ᱜᱟᱱᱫᱷᱤᱣᱟᱜ ᱢᱩᱴᱷᱟᱹᱱ ᱴᱷᱮᱱ ᱵᱤᱨᱟᱹᱡ ᱠᱚ ᱥᱚᱫᱚᱨ ᱟᱠᱟᱫᱟ᱾ ᱩᱱᱠᱩᱣᱟᱜ ᱞᱟᱹᱞᱤᱥ ᱫᱚ ᱠᱟᱱᱟ, ᱭᱮᱥ ᱵᱮᱝᱠ ᱫᱚ ᱫᱤᱥᱚᱢ ᱨᱮᱱ ᱦᱟᱯᱲᱟᱜ ᱠᱚᱨᱯᱳᱨᱮᱴ ᱜᱟᱶᱛᱟ ᱠᱚ ᱠᱟᱨᱳᱲ ᱠᱮ ᱠᱟᱨᱳᱲ ᱴᱟᱠᱟ ᱨᱤᱱ ᱮ ᱮᱢ ᱟᱠᱟᱣᱟᱫ ᱠᱚᱣᱟ᱾ ᱵᱮᱝᱠ ᱨᱮᱭᱟᱜ ᱠᱟᱹᱣᱰᱤ ᱜᱟᱵᱚᱡ ᱟᱠᱟᱫ ᱠᱚ ᱩᱯᱚᱨ ᱛᱮ ᱥᱟᱹᱡᱟᱹᱭ ᱱᱤᱦᱤᱴ ᱠᱟᱜ ᱞᱟᱹᱜᱤᱫ ᱜᱮ ᱩᱱᱠᱩ ᱫᱚ ᱥᱚᱨᱠᱟᱨ ᱴᱷᱮᱱ ᱵᱟᱵ ᱠᱚ ᱥᱚᱫᱚᱨ ᱟᱠᱟᱫᱟ᱾ ᱱᱚᱵᱷᱮᱞ ᱠᱳᱨᱳᱱᱟ ᱵᱷᱟᱭᱨᱟᱥ ᱡᱟᱸᱜᱮ ᱫᱟᱨᱟᱢ ᱨᱮ ᱯᱚᱱᱚᱛ ᱠᱚ ᱠᱮᱱᱫᱨᱚ ᱫᱚ ᱥᱟᱱᱟᱢ ᱥᱮᱫ ᱛᱮ ᱜᱚᱲᱚ ᱟᱠᱚ ᱨᱮᱭᱟᱜ ᱟᱥᱣᱟᱥ ᱮ ᱮᱢ ᱟᱠᱟᱱᱟ᱾ ᱠᱮᱱᱫᱨᱚ ᱨᱮᱱ ᱦᱚᱲᱢᱚ ᱥᱟᱶᱦᱟᱨ ᱢᱚᱱᱛᱨᱤ ᱰᱚᱠᱴᱚᱨ ᱦᱚᱨᱥᱚᱵᱚᱨᱫᱷᱚᱱ ᱦᱚᱞᱟᱱᱚᱜ ᱫᱤᱞᱞᱤ, ᱦᱚᱨᱤᱭᱟᱱᱟ, ᱠᱮᱨᱟᱞᱟ, ᱛᱮᱞᱮᱝᱜᱟᱱᱟ, ᱠᱚᱨᱱᱟᱴᱚᱠ, ᱨᱟᱡᱚᱥᱛᱷᱟᱱ, ᱢᱚᱦᱟᱨᱟᱥᱴᱨᱚ, ᱯᱟᱧᱡᱟᱵᱽ, ᱛᱟᱢᱤᱞᱱᱟᱰᱩ ᱟᱨ ᱩᱛᱛᱚᱨ ᱯᱨᱚᱫᱮᱥ ᱨᱮᱱ ᱦᱚᱲᱢᱚ ᱥᱟᱶᱦᱟᱨ ᱢᱚᱱᱛᱨᱤ ᱠᱚ ᱥᱟᱶ ᱮ ᱧᱟᱯᱟᱢ ᱟᱠᱟᱱᱟ᱾ ᱩᱱᱤ ᱫᱚ ᱨᱩᱜᱤ ᱠᱚᱣᱟᱜ ᱦᱚᱲᱢᱚ ᱦᱟᱞᱚᱛ ᱵᱟᱵᱚᱛ ᱨᱮ ᱠᱷᱚᱵᱚᱨ ᱟᱨ ᱟᱭᱥᱳᱞᱮᱥᱚᱱ ᱣᱟᱨᱰ ᱨᱮᱱ ᱢᱤᱫ ᱵᱟᱨ ᱨᱩᱜᱤ ᱠᱚ ᱥᱟᱶ ᱦᱚᱸᱭ ᱧᱟᱯᱟᱢ ᱟᱠᱟᱱᱟ᱾ ᱨᱟᱡᱤᱵᱽ ᱜᱟᱱᱫᱷᱤ ᱜᱚᱯᱚᱡ ᱢᱟᱢᱞᱟ ᱨᱮ ᱥᱟᱹᱡᱟᱹᱭ ᱮ ᱧᱟᱢᱮᱫ ᱠᱟᱱ ᱟᱥᱟᱢᱤ ᱱᱚᱞᱤᱱᱤ ᱦᱚᱨᱤᱦᱚᱨᱚᱱᱟᱜ ᱨᱤᱦᱟᱹᱭ ᱟᱹᱨᱡᱤ ᱫᱚ ᱢᱟᱰᱨᱟᱥ ᱦᱟᱭᱠᱳᱨᱴ ᱮ ᱠᱷᱟᱹᱨᱤᱡ ᱩᱛᱟᱹᱨ ᱟᱠᱟᱫᱟ᱾ ᱱᱚᱞᱤᱱᱤ ᱫᱚ ᱟᱡᱟᱜ ᱦᱮᱵᱤᱭᱟᱥ ᱠᱚᱨᱯᱟᱥ ᱫᱟᱨᱠᱷᱟᱥ ᱨᱮᱭ ᱢᱮᱱ ᱞᱮᱫ ᱛᱟᱦᱮᱱᱟ ᱡᱮ ᱛᱟᱢᱤᱞᱱᱟᱰᱩ ᱢᱚᱱᱛᱨᱤ ᱢᱟᱱᱰᱮᱨ ᱫᱚ ᱟᱡ ᱥᱟᱶᱛᱮ ᱮᱭᱟᱭ ᱡᱚᱱᱟ ᱩᱢᱮᱨ ᱠᱟᱹᱭᱫᱷᱤ ᱡᱮᱦᱮᱞ ᱥᱟᱹᱡᱟᱹᱭ ᱠᱚ ᱧᱟᱢᱮᱫ ᱠᱟᱱ ᱟᱥᱟᱢᱤ ᱨᱤᱦᱟᱹᱭ ᱠᱟᱠᱚ ᱨᱮᱭᱟᱜ ᱠᱚ ᱥᱩᱯᱟᱨᱤᱥ ᱞᱮᱫ ᱛᱟᱦᱮᱱᱟ᱾ ᱱᱚᱞᱤᱱᱤᱭ ᱞᱟᱹᱞᱤᱥ ᱟᱠᱟᱫᱟ, ᱯᱚᱱᱚᱛ ᱜᱚᱢᱠᱮ ᱚᱱᱟ ᱥᱩᱯᱟᱨᱤᱥ ᱞᱮᱠᱟ ᱵᱟᱭ ᱠᱟᱹᱢᱤ ᱞᱮᱫ ᱨᱮ ᱩᱱᱤᱭᱟᱜ ᱡᱮᱦᱮᱞ ᱨᱮ ᱛᱟᱦᱮᱱ ᱫᱚ ᱵᱮᱼᱟᱹᱱ ᱟᱱᱟᱜ ᱠᱟᱱ ᱜᱮᱭᱟ᱾ ᱨᱮᱞ ᱨᱮᱭᱟᱜ ᱥᱤ ᱜᱨᱩᱯ ᱨᱮᱭᱟᱜ ᱡᱩᱫᱟᱹ ᱡᱩᱫᱟᱹ ᱯᱳᱥᱴ ᱨᱮ ᱵᱟᱦᱟᱞᱤ ᱞᱟᱹᱜᱤᱫ 1,47,620 ᱡᱚᱱᱟ ᱨᱟᱹᱥᱤᱭᱟᱹᱣᱟᱜ ᱧᱩᱛᱩᱢ ᱯᱮᱱᱮᱞ ᱨᱮ ᱥᱮᱞᱮᱫ ᱟᱠᱟᱱᱟ᱾ ᱨᱮᱞ ᱢᱚᱱᱛᱨᱤ ᱢᱟᱱᱚᱛᱟᱱ ᱯᱤᱡᱩᱥ ᱜᱳᱭᱮᱞ ᱛᱮᱦᱮᱧ ᱞᱳᱠᱥᱚᱵᱷᱟ ᱨᱮ ᱢᱤᱫᱴᱮᱱ ᱠᱩᱠᱞᱤ ᱨᱮᱭᱟᱜ ᱡᱚᱣᱟᱵ ᱨᱮ ᱱᱚᱣᱟᱭ ᱢᱮᱱ ᱟᱠᱟᱫᱟ᱾ ᱯᱟᱠ ᱦᱚᱛᱮᱛᱮ ᱫᱚᱠᱷᱚᱞ ᱟᱠᱟᱫ ᱠᱟᱥᱢᱤᱨ ᱨᱮᱱ ᱨᱟᱡᱽᱟᱹᱨᱤ ᱠᱟᱹᱢᱤᱭᱟᱹ ᱠᱚ ᱫᱮᱥ ᱢᱟᱦᱟᱞ ᱨᱮᱭᱟᱜ ᱢᱟᱱᱣᱟ ᱟᱹᱭᱫᱟᱹᱨᱤ ᱯᱚᱨᱤᱥᱚᱫ ᱨᱮ ᱯᱟᱠᱤᱥᱛᱟᱱᱤ ᱱᱟᱦᱟᱪᱟᱨ ᱠᱷᱚᱱ ᱪᱷᱟᱰᱟᱰᱤ ᱧᱟᱢ ᱞᱟᱹᱜᱤᱫ ᱛᱮ ᱟᱨ ᱟᱠᱚᱣᱟᱜ ᱟᱹᱭᱫᱟᱹᱨ ᱨᱩᱣᱟᱹᱲ ᱧᱟᱢ ᱨᱮᱭᱟᱜ ᱟᱹᱨᱡᱤ ᱠᱚ ᱥᱚᱫᱚᱨ ᱟᱠᱟᱫᱟ᱾ ᱦᱚᱞᱟᱱᱚᱜ ᱡᱮᱱᱤᱵᱷᱟ ᱨᱮ ᱢᱟᱱᱣᱟᱨᱤ ᱟᱹᱭᱫᱟᱹᱨ ᱯᱚᱨᱤᱥᱚᱫᱽ ᱨᱮᱭᱟᱜ 43 ᱟᱱᱟᱜ ᱫᱩᱯᱲᱩᱵ ᱨᱮ ᱯᱟᱠ ᱦᱚᱛᱮᱛᱮ ᱫᱚᱠᱷᱚᱞ ᱟᱠᱟᱫ ᱠᱟᱥᱢᱤᱨ ᱨᱮᱱ ᱨᱟᱡᱽᱟᱹᱨᱤ ᱠᱟᱹᱢᱤᱭᱟᱹ ᱱᱟᱥᱤᱨ ᱟᱡᱤᱡ ᱠᱷᱟᱱ ᱚᱱᱟ ᱮᱞᱟᱠᱟ ᱨᱮ ᱜᱤᱞᱜᱤᱴ ᱵᱟᱞᱤᱥᱛᱷᱟᱱ ᱨᱮᱭᱟᱜ ᱢᱟᱱᱣᱟ ᱟᱹᱭᱫᱟᱹᱨᱤ ᱛᱟᱞᱚᱢ ᱯᱟᱨᱚᱢ ᱵᱟᱵᱚᱛ ᱨᱮᱭ ᱨᱚᱲ ᱨᱟᱠᱟᱵ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱯᱷᱤᱞᱤᱯ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱟᱞᱚᱢᱤ ᱴᱩᱰᱩ ᱟᱨ ᱢᱮᱱᱩᱭᱮᱞᱟ ᱢᱟᱨᱰᱤ᱾ ᱟᱸᱡᱚᱢᱟᱹᱧ ᱟᱢᱟᱜ ᱟᱲᱟᱝ ᱟᱹᱰᱤ ᱧᱩᱴᱩ, ᱟᱛᱮᱱᱟᱹᱧ ᱛᱤᱭᱳ ᱚᱨᱚᱝ ᱟᱹᱰᱤ ᱞᱤᱴᱩ᱾ ᱟᱸᱡᱚᱢᱟᱹᱧ ᱟᱢᱟᱜ ᱟᱲᱟᱝ ᱟᱹᱰᱤ ᱧᱩᱴᱩ, ᱟᱛᱮᱱᱟᱹᱧ ᱛᱤᱭᱳ ᱚᱨᱚᱝ ᱟᱹᱰᱤ ᱧᱩᱴᱩ᱾ ᱟᱢ ᱥᱚᱸᱜᱮ ᱧᱟᱯᱟᱢ ᱫᱩᱞᱟᱹᱲ ᱥᱚᱢᱚᱭ ᱜᱮ ᱵᱟᱝ, ᱤᱧ ᱫᱚ ᱛᱟᱺᱜᱤ ᱛᱟᱲᱟ ᱫᱟᱞᱳ ᱜᱷᱟᱴ ᱨᱮ᱾ ᱟᱢ ᱥᱚᱸᱜᱮ ᱧᱟᱯᱟᱢ ᱫᱩᱞᱟᱹᱲ ᱥᱚᱢᱚᱭ ᱜᱮ ᱵᱟᱝ, ᱤᱧ ᱫᱚ ᱛᱟᱺᱜᱤ ᱛᱟᱲᱟ ᱫᱟᱞᱳ ᱜᱷᱟᱴ ᱨᱮ᱾ ᱨᱚᱲ ᱛᱟᱢ ᱫᱚ ᱫᱩᱞᱟᱹᱲ ᱢᱤᱨᱩ ᱪᱮᱬᱮ ᱠᱟᱬᱮ ᱫᱚᱬᱮ, ᱞᱟᱸᱫᱟ ᱛᱟᱢ ᱫᱚ ᱫᱩᱞᱟᱹᱲ ᱟᱛᱟᱱ ᱛᱟᱨᱮ ᱫᱟᱜ ᱞᱮᱠᱟ, ᱟᱢᱤᱧ ᱫᱤᱥᱟᱹ ᱢᱮᱭᱟ ᱟᱨᱤᱧ ᱨᱟᱜᱟ᱾ ᱨᱚᱲ ᱛᱟᱢ ᱫᱚ ᱫᱩᱞᱟᱹᱲ ᱢᱤᱨᱩ ᱪᱮᱬᱮ ᱠᱮᱬᱮ ᱫᱚᱬᱮ, ᱞᱟᱸᱫᱟ ᱛᱟᱢ ᱫᱚ ᱫᱩᱞᱟᱹᱲ ᱟᱛᱟᱱ ᱛᱟᱨᱮ ᱫᱟᱜ ᱞᱮᱠᱟ, ᱟᱢᱤᱧ ᱫᱤᱥᱟᱹ ᱢᱮᱭᱟ᱾ ᱫᱟᱜ ᱨᱮ ᱫᱟᱜ ᱞᱮᱠᱟ, ᱟᱢᱤᱧ ᱫᱤᱥᱟᱹ ᱢᱮᱭᱟ ᱟᱨᱤᱧ ᱨᱟᱜᱟ᱾ ᱯᱷᱤᱞᱤᱯ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱟᱞᱚᱢᱤ ᱴᱩᱰᱩ ᱟᱨ ᱢᱮᱱᱩᱭᱮᱞᱟ ᱢᱟᱨᱰᱤ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱱᱤᱛᱚᱜ ᱫᱚᱯᱮ ᱟᱸᱡᱚᱢᱟ ᱥᱚᱢᱵᱷᱩ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱭᱟ ᱪᱚᱱᱫᱨᱚ ᱢᱳᱦᱚᱱ ᱢᱟᱱᱰᱤ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱯᱟᱹᱴᱷᱩᱣᱟᱹ, ᱡᱟᱦᱟᱸᱭ ᱫᱚ ᱢᱮᱫ ᱛᱮ ᱵᱟᱭ ᱧᱮᱧᱮᱞᱟ᱾ ᱱᱩᱭ ᱫᱚ ᱠᱟᱱᱟᱭ ᱢᱟᱹᱱ ᱥᱚᱢᱵᱷᱩ ᱢᱩᱨᱢᱩ᱾ ᱢᱟ, ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱜᱽᱞᱤ ᱡᱮᱞᱟ ᱨᱮᱭᱟᱜ ᱵᱚᱸᱭᱪᱤ ᱯᱳᱥᱴ ᱚᱯᱷᱤᱥ ᱨᱮ ᱵᱚᱲᱟᱜᱚᱲ ᱴᱚᱞᱟ ᱨᱮ ᱤᱧᱟᱹᱜ ᱚᱲᱟᱜ ᱫᱚ᱾ ᱟᱪᱪᱷᱟ, ᱟᱢ ᱫᱚ ᱠᱤ ᱡᱟᱱᱟᱢ ᱛᱚᱨᱟ ᱠᱷᱚᱱ ᱜᱮ ᱵᱟᱢ ᱧᱮᱧᱮᱞᱟ? ᱵᱟᱝ, ᱡᱟᱱᱟᱢ ᱛᱚᱨᱟ ᱫᱚ ᱤᱧ ᱫᱚᱧ ᱧᱮᱞ ᱠᱟᱱ ᱛᱟᱦᱮᱱ ᱠᱟᱱ ᱜᱮ᱾ ᱦᱮᱸ᱾ ᱢᱚᱴᱟᱢᱩᱴᱤ ᱤᱧ ᱥᱟᱵᱷᱟᱵᱤᱠ ᱜᱤᱫᱽᱨᱟᱹ ᱞᱮᱠᱟ ᱜᱤᱧ ᱦᱟᱨᱟ ᱵᱩᱨᱩᱜ ᱠᱟᱱ ᱛᱟᱦᱮᱸᱫ, ᱡᱷᱚᱛᱚ ᱫᱤᱠ ᱫᱤᱭᱮ ᱜᱤᱧ ᱥᱚᱠᱠᱷᱚᱢ ᱤᱧ ᱛᱟᱦᱮᱸ ᱠᱟᱱᱟ᱾ ᱛᱚ ᱠᱞᱟᱥ 4 ᱤᱧ ᱯᱟᱲᱦᱟᱣ ᱯᱟᱲᱦᱟᱣ ᱛᱮᱜᱮ ᱤᱧᱟᱹᱜ ᱢᱟᱱᱮ ᱚᱱᱠᱟ ᱢᱤᱫᱴᱮᱱ ᱨᱩᱣᱟᱹ ᱦᱮᱡ ᱮᱱ ᱛᱤᱧᱟᱹ᱾ ᱨᱩᱣᱟᱹ ᱯᱚᱨ ᱢᱮᱫ ᱨᱮᱭᱟᱜ ᱥᱤᱨᱟ ᱰᱮᱢᱮᱡᱽ ᱮᱱ ᱛᱤᱧᱟᱹ᱾ ᱚᱱᱟ ᱛᱟᱭᱚᱢ ᱠᱷᱚᱱ ᱫᱚ ᱤᱧ ᱫᱷᱤᱨᱮ ᱫᱷᱤᱨᱮ ᱟᱫᱚ ᱢᱟᱱᱮ ᱵᱟᱹᱧ ᱧᱮᱞ ᱠᱟᱱᱟ᱾ ᱟᱪᱪᱷᱟ, ᱱᱚᱣᱟ ᱫᱚ ᱛᱤᱱᱟᱹᱜ ᱩᱢᱮᱨ ᱩᱱ ᱫᱚ ᱛᱟᱦᱮᱸ ᱠᱟᱱ ᱛᱟᱢᱟ? ᱛᱚᱠᱷᱚᱱ ᱫᱚ ᱩᱢᱮᱨ ᱫᱚ ᱛᱟᱦᱮᱸ ᱠᱟᱱ ᱛᱤᱧᱟᱹ ᱤᱧᱟᱹᱜ ᱚᱱᱠᱟ ᱠᱞᱟᱥ 4 ᱨᱮ ᱩᱢᱮᱨ ᱢᱤᱫᱴᱮᱱ 8-9 ᱥᱟᱞ ᱚᱱᱠᱟ ᱦᱩᱭᱩᱜ ᱛᱤᱧᱟᱹ᱾ ᱚᱱᱠᱟ ᱦᱩᱭᱩᱜ ᱠᱟᱱ ᱛᱟᱦᱮᱸᱫ᱾ ᱩᱱ ᱫᱚ ᱢᱟᱲᱟᱝ ᱛᱮᱫᱚ ᱡᱟᱦᱟᱸ ᱥᱟᱵᱷᱟᱵᱤᱠ ᱡᱤᱭᱚᱱ ᱪᱮᱫᱠᱟ ᱧᱮᱧᱮᱞ ᱛᱟᱦᱮᱸᱫ, ᱚᱱᱠᱟ ᱜᱮ ᱡᱷᱚᱛᱚ ᱜᱮᱢ ᱧᱮᱞ ᱠᱟᱱ ᱛᱟᱦᱮᱸᱫ᱾ ᱦᱮᱸ᱾ ᱱᱚᱜᱼᱚ ᱱᱚᱣᱟ ᱨᱩᱣᱟᱹ ᱦᱟᱹᱥᱩ ᱦᱩᱭ ᱠᱷᱟᱹᱛᱤᱨ ᱜᱮ ᱟᱫᱚ ᱵᱟᱹᱭ ᱵᱟᱹᱭᱛᱮ ᱱᱚᱣᱟ ᱢᱮᱫ ᱡᱩᱞᱩᱫ ᱠᱚ ᱵᱟᱹᱭ ᱵᱟᱹᱭᱛᱮ ᱤᱬᱤᱡ ᱦᱮᱡ ᱮᱱᱟ᱾ ᱦᱮᱸ᱾ ᱱᱤᱛᱚᱜ ᱡᱟᱦᱟᱸ ᱵᱟᱢ ᱧᱮᱧᱮᱞ ᱠᱟᱱᱟ, ᱚᱱᱠᱟᱱᱟᱜ ᱮᱴᱠᱮᱴᱚᱬᱮ ᱚᱠᱟ ᱞᱮᱠᱟ, ᱞᱟᱦᱟᱛᱮ ᱪᱮᱫ ᱞᱮᱠᱟᱢ ᱵᱩᱡᱮᱫ ᱛᱟᱦᱮᱸᱫ ᱟᱨ ᱱᱚᱣᱟ ᱱᱟ ᱵᱟᱝ ᱧᱮᱧᱮᱞ ᱨᱮ ᱪᱮᱫ ᱞᱮᱠᱟᱢ ᱟᱴᱠᱟᱨ ᱮᱫᱟ? ᱚᱥᱩᱵᱤᱫᱷᱟ ᱠᱚ ᱪᱮᱫ ᱠᱚ ᱦᱩᱭᱩᱜ ᱠᱟᱱ ᱛᱟᱢᱟ? ᱚᱥᱩᱵᱤᱫᱷᱟ ᱫᱚ ᱯᱳᱭᱞᱳ ᱡᱚᱠᱷᱚᱱ ᱤᱧ ᱦᱩᱰᱤᱧ ᱛᱟᱦᱮᱸ ᱠᱟᱱᱟ, ᱡᱷᱚᱛᱚ ᱦᱚᱲ ᱠᱚ ᱠᱷᱮᱞ ᱛᱟᱦᱮᱸᱫ, ᱤᱧ ᱫᱚ ᱵᱟᱹᱧ ᱠᱷᱮᱞ ᱫᱟᱲᱮᱭᱟᱜ ᱛᱟᱦᱮᱸᱫ, ᱢᱟᱱᱮ ᱠᱚᱥᱴᱚ ᱢᱟ ᱵᱩᱡᱩᱜ ᱠᱟᱱ ᱜᱮ ᱛᱟᱦᱮᱸᱫ᱾ ᱦᱮᱸ᱾ ᱱᱮᱛᱟᱨ ᱟᱹᱠᱤᱞ ᱜᱮᱭᱟᱱ ᱦᱩᱭ ᱠᱟᱛᱮ, ᱡᱮ ᱵᱟᱝ ᱧᱮᱞ ᱠᱟᱛᱮ ᱤᱧ ᱫᱚ ᱪᱮᱫ ᱤᱧ ᱠᱚᱨᱟᱣ ᱫᱟᱲᱮᱭᱟᱜᱼᱟ, ᱤᱧ ᱟᱨ ᱪᱮᱫ ᱵᱟᱹᱧ ᱠᱚᱨᱟᱣ ᱫᱟᱲᱮᱭᱟᱜᱼᱟ, ᱱᱤᱛᱚᱜ ᱚᱱᱟᱧ ᱵᱩᱡᱽ ᱫᱟᱲᱮᱭᱟᱜ ᱠᱟᱱᱟ᱾ ᱟᱨ ᱡᱟᱦᱟᱸ ᱵᱟᱹᱧ ᱠᱚᱨᱟᱣ ᱫᱟᱲᱮᱭᱟᱜ ᱜᱮᱭᱟ, ᱚᱱᱠᱟᱱᱟᱜ ᱠᱚᱨᱟᱣ ᱨᱮᱱᱟᱜ ᱦᱚᱸᱧ ᱢᱟᱱᱮᱧ ᱪᱮᱥᱴᱟᱭ ᱜᱮᱭᱟ᱾ ᱟᱪᱪᱷᱟ, ᱟᱢ ᱠᱤᱢ ᱪᱤᱱᱛᱟᱹ ᱵᱷᱟᱵᱽᱱᱟ ᱞᱮᱫᱟ ᱡᱮ ᱤᱧ ᱟᱨᱚᱧ ᱯᱟᱲᱦᱟᱜᱼᱟ? ᱛᱤᱥ ᱜᱮ ᱵᱟᱹᱧ ᱪᱤᱱᱛᱟᱹ ᱵᱷᱟᱵᱽᱱᱟ ᱟᱠᱟᱫᱟ ᱡᱮ ᱵᱟᱝ ᱧᱮᱞ ᱜᱤᱫᱽᱨᱟᱹ ᱢᱤᱫᱴᱮᱱ ᱱᱚᱝᱠᱟᱱ ᱡᱟᱭᱜᱟ ᱨᱮᱠᱚ ᱯᱟᱲᱦᱟᱜᱼᱟ᱾ ᱛᱚ, ᱱᱚᱣᱟ ᱪᱤᱱᱛᱟᱹ ᱵᱷᱟᱵᱽᱱᱟ ᱟᱢ ᱚᱠᱟ ᱞᱮᱠᱟᱨᱮ ᱫᱤᱥ ᱦᱩᱫᱤᱥᱮᱢ ᱧᱟᱢ ᱠᱮᱫᱟ ᱡᱮ ᱵᱟᱝ ᱧᱮᱧᱮᱞ ᱦᱚᱲ ᱠᱚ ᱯᱟᱲᱦᱟᱜᱼᱟ? ᱫᱤᱥ ᱦᱩᱫᱤᱥ ᱫᱚᱧ ᱧᱟᱢ ᱠᱮᱫᱟ, ᱤᱧ ᱵᱟᱵᱟ ᱚᱱᱮ ᱩᱛᱛᱚᱨᱯᱟᱲᱟ ᱞᱩᱭ ᱵᱨᱮᱞ ᱥᱠᱩᱞ ᱨᱮ, ᱦᱩᱜᱽᱞᱤ ᱢᱩᱪᱟᱹᱫ ᱨᱮ, ᱚᱱᱟᱛᱮ ᱦᱟᱣᱲᱟ ᱢᱩᱪᱟᱹᱫ ᱨᱮ, ᱩᱛᱛᱚᱨᱯᱟᱲᱟ ᱥᱴᱮᱥᱚᱱ ᱠᱟᱪᱷᱮ ᱨᱮ᱾ ᱟᱪᱪᱷᱟ᱾ Uttarpara Louis Braille Memorial School for the Sightless, ᱚᱸᱰᱮ ᱵᱟᱝ ᱧᱮᱧᱮᱞ ᱦᱚᱲ ᱜᱮᱠᱚ ᱥᱩᱫᱷᱩ ᱠᱚ ᱯᱟᱲᱦᱟᱜᱼᱟ᱾ ᱟᱪᱪᱷᱟ᱾ ᱛᱚ ᱚᱱᱟ ᱥᱠᱩᱞ ᱨᱮ ᱤᱧ ᱵᱷᱚᱨᱛᱤ ᱠᱟᱛᱮ ᱚᱸᱰᱮ ᱜᱮ ᱤᱧᱟᱹᱜ ᱠᱩᱠᱢᱩ ᱫᱚ ᱮᱦᱚᱵ ᱮᱱ ᱛᱤᱧᱟ᱾ ᱱᱚᱰᱮ ᱟᱢ ᱵᱟᱵᱟ ᱦᱚᱛᱮᱡ ᱛᱮᱜᱮ ᱱᱚᱣᱟ ᱚᱱᱟ ᱡᱟᱭᱜᱟ ᱨᱮ ᱟᱢᱮᱢ ᱥᱮᱴᱮᱨ ᱫᱟᱲᱮᱭᱟᱫᱟ ᱡᱮ ᱵᱟᱝ ᱧᱮᱧᱮᱞ ᱦᱚᱲ ᱦᱚᱸᱠᱚ ᱚᱱᱟ ᱴᱷᱟᱶ ᱨᱮᱠᱚ ᱯᱟᱲᱦᱟᱣ ᱫᱟᱲᱮᱭᱟᱜᱼᱟ᱾ ᱦᱮᱸ, ᱦᱮᱸ᱾ ᱱᱚᱣᱟ ᱡᱟᱦᱟᱸ ᱵᱟᱝ ᱧᱮᱧᱮᱞ ᱦᱚᱲ ᱠᱚ ᱯᱟᱲᱦᱟᱜ ᱠᱟᱱᱟ, ᱱᱚᱣᱟ ᱫᱚ ᱠᱚ ᱢᱮᱛᱟᱜ ᱠᱟᱱᱟ ᱡᱮ ᱵᱨᱮᱞ ᱥᱤᱥᱴᱮᱢ᱾ ᱥᱤᱥᱴᱮᱢ ᱛᱮ, ᱦᱮᱸ᱾ ᱛᱚ ᱱᱚᱣᱟ ᱵᱨᱮᱞ ᱥᱤᱥᱴᱮᱢ ᱚᱠᱟ ᱠᱷᱚᱱᱮᱢ ᱮᱛᱚᱦᱚᱵ ᱟᱠᱟᱫᱟ? ᱩᱛᱛᱚᱨᱯᱟᱲᱟ ᱠᱷᱚᱱ ᱜᱮ? ᱦᱮᱸ, ᱩᱛᱛᱚᱨᱯᱟᱲᱟ ᱠᱷᱚᱱ ᱜᱮ ᱵᱨᱮᱞ ᱥᱤᱥᱴᱮᱢ ᱫᱚᱧ ᱮᱛᱚᱦᱚᱵ ᱟᱠᱟᱫᱟ᱾ ᱟᱨ ᱚᱠᱟ ᱠᱚᱨᱮᱢ ᱯᱟᱲᱦᱟᱣ ᱞᱮᱱᱟ? ᱯᱳᱭᱞᱳ ᱫᱚᱧ ᱧᱮᱞ ᱥᱚᱢᱚᱭ ᱫᱚᱧ ᱯᱟᱲᱦᱟᱜ ᱠᱟᱱ ᱛᱟᱦᱮᱸᱫ ᱟᱞᱮ ᱟᱹᱛᱩ ᱨᱮᱜᱮ᱾ ᱛᱚ ᱚᱱᱟ ᱛᱟᱭᱚᱢ ᱫᱚ ᱵᱟᱹᱧ ᱧᱮᱞ, ᱢᱟᱱᱮ ᱤᱧᱟᱹᱜ ᱢᱮᱫ ᱡᱚᱠᱷᱚᱱ ᱱᱚᱝᱠᱟ ᱚᱥᱩᱵᱤᱫᱷᱟ ᱨᱤᱧ ᱯᱟᱲᱟᱣ ᱮᱱᱟ, ᱤᱱᱟᱹ ᱛᱟᱭᱚᱢ ᱫᱚ ᱩᱛᱛᱚᱨᱯᱟᱲᱟ ᱞᱩᱭ ᱵᱨᱮᱞ ᱨᱮ ᱤᱧ ᱵᱟᱵᱟᱭ ᱵᱷᱚᱨᱛᱤ ᱠᱤᱫᱤᱧᱟ᱾ ᱚᱸᱰᱮ ᱢᱟᱫᱽᱫᱷᱚᱢᱤᱠ ᱫᱷᱟᱹᱨᱤᱡ ᱤᱧ ᱯᱟᱲᱦᱟᱣ ᱮᱱᱟ, 72% ᱱᱟᱢᱵᱟᱨ ᱤᱧ ᱧᱟᱢ ᱞᱮᱫᱟ ᱚᱸᱰᱮ᱾ ᱟᱪᱪᱷᱟ᱾ ᱤᱱᱟᱹ ᱛᱟᱭᱚᱢ ᱵᱷᱟᱜᱤ ᱨᱮᱡᱟᱞᱴ ᱠᱟᱛᱮ ᱵᱤᱵᱮᱠᱟᱱᱚᱱᱫᱚ ᱢᱤᱥᱚᱱ ᱟᱥᱨᱚᱢ ᱠᱚ ᱵᱷᱚᱨᱛᱤ ᱠᱤᱫᱤᱧᱟ, ᱦᱚᱞᱫᱤᱭᱟ ᱨᱮ ᱡᱟᱦᱟᱸ ᱢᱮᱱᱟᱜᱼᱟ᱾ ᱚᱸᱰᱮ ᱦᱚᱸ ᱵᱨᱮᱞ ᱢᱟᱫᱽᱫᱷᱚᱢ ᱛᱮᱜᱤᱧ ᱯᱟᱲᱦᱟᱣ ᱞᱮᱱᱟ᱾ ᱟᱪᱪᱷᱟ᱾ HS ᱨᱮᱦᱚᱸ ᱚᱸᱰᱮ ᱵᱷᱟᱜᱤ ᱨᱮᱡᱟᱞᱴ ᱠᱟᱛᱮ ᱤᱱᱟᱹ ᱛᱟᱭᱚᱢ ᱫᱚ ᱟᱵᱟᱨ ᱵᱤᱥᱥᱚ ᱵᱷᱟᱨᱚᱛᱤ ᱨᱮᱠᱚ ᱵᱷᱚᱨᱛᱤ ᱠᱤᱫᱤᱧᱟ᱾ ᱱᱤᱛᱚᱜ ᱫᱚ ᱛᱟᱦᱞᱮ ᱚᱠᱟᱨᱮᱢ ᱯᱟᱲᱦᱟᱜ ᱠᱟᱱᱟ? ᱱᱤᱛᱚᱜ ᱫᱚᱧ ᱯᱟᱲᱦᱟᱜ ᱠᱟᱱᱟ ᱵᱤᱥᱥᱚ ᱵᱷᱟᱨᱚᱛᱤ ᱨᱮᱜᱮ, ᱦᱤᱥᱴᱨᱤ ᱰᱤᱯᱟᱨᱴᱢᱮᱱᱴ᱾ ᱦᱮᱸ᱾ MA final year ᱪᱟᱞᱟᱜ ᱠᱟᱱ ᱛᱤᱧᱟᱹ᱾ MA final year ᱨᱮᱢ ᱯᱟᱲᱦᱟᱜ ᱠᱟᱱᱟ᱾ ᱦᱮᱸ᱾ ᱱᱚᱣᱟ ᱥᱟᱛᱟᱢ ᱫᱚ ᱠᱟᱱ ᱛᱟᱢᱟ ᱱᱟᱜᱟᱢ ᱥᱮ ᱦᱤᱥᱴᱨᱤ? ᱱᱟᱜᱟᱢ, ᱦᱮᱸ᱾ ᱱᱚᱣᱟ ᱱᱤᱭᱮ ᱛᱮ ᱱᱤᱛᱚᱜ ᱮᱢ ᱯᱟᱲᱦᱟᱜ ᱠᱟᱱ ᱯᱟᱲᱦᱟᱜ ᱠᱟᱱ ᱛᱤᱧᱟᱹ, ᱦᱮᱸ᱾ ᱱᱚᱜᱼᱚᱭ ᱡᱮ ᱱᱤᱛᱚᱜ ᱱᱚᱣᱟ ᱥᱟᱛᱟᱢ ᱟᱛᱮᱢ ᱯᱟᱲᱦᱟᱜ ᱠᱟᱱᱟ, ᱡᱟᱦᱟᱸ ᱫᱚ ᱦᱤᱥᱴᱨᱤ, ᱛᱚ ᱱᱚᱣᱟ ᱯᱟᱲᱦᱟᱣ ᱨᱮ ᱟᱢᱟᱜ ᱮᱴᱠᱮᱴᱚᱬᱮ ᱡᱟᱦᱟᱱᱟᱜ ᱱᱤᱛᱚᱜ ᱥᱤᱨᱡᱟᱹᱜ ᱠᱟᱱᱟ? ᱱᱤᱛᱚᱜ ᱯᱟᱲᱦᱟᱣ ᱫᱚ ᱮᱴᱠᱮᱴᱚᱬᱮ ᱫᱚ ᱵᱟᱝ ᱥᱤᱨᱡᱟᱹᱜ ᱠᱟᱱᱟ, ᱢᱟᱱᱮ ᱥᱟᱫᱷᱟᱨᱚᱱ ᱜᱤᱫᱽᱨᱟᱹ ᱥᱟᱞᱟᱜ ᱜᱮ ᱤᱧ ᱫᱚᱧ ᱠᱞᱟᱥ ᱮᱫᱟ᱾ ᱦᱳᱭ᱾ ᱟᱨ ᱚᱱᱠᱟ ᱵᱚᱲᱚ ᱵᱚᱲᱚ ᱯᱨᱚᱯᱷᱮᱥᱟᱨ ᱠᱚ ᱥᱟᱛᱮᱜ ᱜᱮ ᱢᱤᱫ ᱥᱟᱶᱛᱮ ᱫᱩᱲᱩᱵ ᱠᱟᱛᱮ ᱜᱮ ᱠᱞᱟᱥ, ᱢᱟᱱᱮ ᱟᱹᱰᱤ ᱱᱚᱝᱠᱟ ᱤᱧ ᱛᱤᱥ ᱦᱚᱸ ᱵᱟᱹᱧ ᱠᱩᱠᱢᱩ ᱠᱟᱫᱟ, ᱱᱚᱝᱠᱟ ᱥᱟᱫᱷᱟᱨᱚᱱ ᱦᱚᱲ ᱥᱟᱞᱟᱜ ᱱᱚᱝᱠᱟ ᱢᱤᱫ ᱫᱩᱲᱩᱵ ᱨᱮ ᱯᱟᱱᱛᱮ ᱠᱟᱛᱮ ᱤᱧ ᱯᱟᱲᱦᱟᱜᱼᱟ᱾ ᱟᱫᱚ ᱩᱱᱠᱩ ᱯᱨᱚᱯᱷᱮᱥᱟᱨ ᱠᱚᱣᱟᱜ ᱞᱮᱠᱪᱟᱨ ᱤᱧᱟᱹᱜ ᱡᱚᱱᱛᱨᱚ ᱛᱮ, ᱟᱭᱯᱚᱰ ᱛᱮᱧ ᱨᱮᱠᱚᱨᱰᱤᱝ ᱜᱮᱭᱟ᱾ ᱟᱨ ᱤᱧ ᱦᱮᱡ ᱠᱟᱛᱮ ᱤᱧᱟᱹᱜ ᱨᱩᱢ ᱨᱮ ᱤᱧᱟᱹᱜ ᱵᱨᱮᱞ ᱢᱟᱫᱽᱫᱷᱚᱢ ᱛᱤᱧ ᱚᱞ ᱡᱚᱱᱚᱜᱼᱟ᱾ ᱟᱨ ᱤᱧ ᱡᱚᱛᱚ ᱤᱧ ᱨᱮᱱ ᱨᱩᱢᱢᱮᱴ ᱠᱚ ᱥᱟᱱᱛᱟᱲᱤ ᱠᱚ ᱯᱟᱲᱦᱟᱜ ᱠᱟᱱ ᱛᱟᱦᱮᱸ, ᱩᱱᱠᱩᱣᱟᱜ ᱧᱮᱞ ᱛᱤᱧ ᱠᱚᱵᱤᱛᱟ ᱠᱚ ᱟᱸᱡᱚᱢᱤᱧᱟ, ᱟᱹᱰᱤ ᱢᱚᱡᱽ, ᱟᱹᱰᱤ ᱵᱷᱟᱹᱜᱤᱧ ᱵᱩᱡᱽ ᱛᱟᱦᱮᱸᱫ᱾ ᱟᱫᱚ ᱚᱸᱰᱮ ᱠᱷᱚᱱᱟᱜ ᱜᱮ ᱤᱧ ᱫᱚ ᱥᱟᱱᱛᱟᱲᱤ ᱚᱱᱠᱟ ᱠᱚᱵᱤᱛᱟ ᱠᱚᱧ ᱵᱟᱲᱟᱭ ᱛᱟᱦᱮᱸᱫ᱾ ᱟᱫᱚ ᱥᱟᱱᱛᱟᱲᱤ ᱚᱞ ᱦᱚᱸᱧ ᱮᱦᱚᱵ ᱞᱮᱫᱟ, ᱟᱫᱚ ᱯᱚᱨᱤᱠᱠᱷᱟ ᱨᱮᱱᱟᱜ ᱪᱟᱯ, ᱚᱞᱚᱜ ᱯᱟᱲᱦᱟᱜ ᱨᱮᱱᱟᱜ ᱪᱟᱯ ᱛᱮᱜᱮ ᱟᱫᱚ ᱱᱚᱝᱠᱟ ᱥᱟᱱᱛᱟᱲᱤ ᱪᱚᱨᱪᱟ ᱵᱚᱱᱫᱚᱭᱮᱱ ᱛᱤᱧᱟᱹ ᱟᱫᱚ᱾ ᱵᱚᱱᱫᱚ ᱠᱟᱫᱟᱢ᱾ ᱦᱮᱸ᱾ ᱛᱚ ᱚᱱᱠᱟᱱᱟᱜ ᱠᱤ ᱩᱭᱦᱟᱹᱨ ᱢᱮᱱᱟᱜ ᱛᱟᱢᱟ, ᱚᱱᱠᱟᱱᱟᱜ ᱚᱱᱚᱬᱦᱮ? ᱚᱱᱠᱟ ᱚᱱᱚᱬᱦᱮ ᱩᱭᱦᱟᱹᱨ ᱫᱚ ᱢᱮᱱᱟᱜ ᱜᱮᱛᱤᱧᱟ, ᱛᱟᱨᱯᱚᱨᱮ ᱢᱟᱱᱮ ᱮᱴᱟᱜ ᱮᱴᱟᱜ ᱞᱮᱠᱷᱚᱠᱟᱜ ᱚᱱᱠᱟ ᱦᱚᱸ ᱢᱮᱱᱟᱜᱼᱟ, ᱥᱮ ᱤᱧᱟᱹᱜ ᱜᱤᱧ ᱟᱢᱟᱜ ᱞᱟᱹᱭᱟ᱾ ᱚᱞ ᱛᱮᱱᱟᱜ ᱚᱱᱚᱬᱦᱮ ᱚᱱᱠᱟᱱᱟᱜ ᱩᱭᱦᱟᱹᱨ ᱢᱮᱱᱟᱜ ᱛᱟᱢᱟ? ᱟᱪᱪᱷᱟ᱾ ᱮᱴᱟᱜ ᱦᱚᱲᱟᱜ ᱚᱱᱚᱬᱦᱮ ᱜᱮ ᱟᱨᱠᱤ ᱞᱟᱹᱭᱮᱫ ᱛᱤᱧᱟᱹ, ᱟᱫᱚ ᱫᱤᱥᱟᱹ ᱵᱟᱝ ᱦᱤᱡᱩᱜ ᱠᱟᱱᱟ ᱱᱤᱛᱚᱜ ᱫᱚ ᱯᱩᱨᱟᱹᱴᱟ ᱟᱨᱠᱤ᱾ ᱚᱱᱟ ᱡᱟᱦᱟᱸ ᱫᱤᱥᱟᱹ ᱦᱮᱡ ᱟᱠᱟᱱᱟ, ᱚᱱᱟ ᱚᱱᱚᱬᱦᱮᱢ ᱞᱟᱹᱭ ᱫᱟᱲᱮᱭᱟᱜᱼᱟ? ᱦᱮᱸ, ᱤᱧ ᱞᱟᱹᱭ ᱫᱟᱲᱮᱭᱟᱜᱼᱟ᱾ ᱚᱱᱚᱬᱦᱮ ᱧᱩᱛᱩᱢ ᱫᱚ ᱦᱩᱭᱩᱜ ᱠᱟᱱᱟ ᱟᱯᱱᱟᱨᱟᱜ ᱠᱚ ᱟᱯᱱᱟᱨ ᱢᱟ᱾ ᱵᱤᱡᱚᱭ ᱠᱩᱢᱟᱨ ᱴᱩᱰᱩᱣᱟᱜ᱾ ᱚᱱᱚᱞᱤᱭᱟᱹ, ᱟᱢ ᱫᱚ ᱚᱞ ᱢᱮ, ᱟᱢᱟᱜ ᱚᱞ ᱵᱟᱠᱷᱨᱟ, ᱟᱢᱟᱜ ᱨᱚᱲ ᱵᱟᱠᱷᱨᱟ᱾ ᱡᱟᱦᱟᱸᱭ ᱚᱞ ᱠᱚ ᱦᱤᱨᱠᱟᱹᱣᱟᱜ ᱠᱟᱱᱟ, ᱨᱚᱲ ᱠᱚ ᱞᱟᱡᱟᱜ ᱠᱟᱱᱟ, ᱚᱞ ᱨᱮ, ᱨᱚᱲ ᱨᱮ ᱫᱩᱞᱟᱹᱲ ᱥᱤᱨᱡᱟᱹᱣᱜᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ, ᱟᱢᱟᱜ ᱡᱟᱹᱛ ᱵᱟᱠᱷᱨᱟ, ᱟᱢᱟᱜ ᱫᱷᱚᱨᱚᱢ ᱵᱟᱠᱷᱨᱟ᱾ ᱡᱟᱦᱟᱸᱭ ᱡᱟᱹᱛ ᱠᱚ ᱦᱤᱨᱠᱟᱹᱣᱟᱜ ᱠᱟᱱᱟ, ᱫᱷᱚᱨᱚᱢ ᱠᱚ ᱵᱤᱸᱰᱩᱡᱟᱜ ᱠᱟᱱᱟ, ᱡᱟᱹᱛ ᱨᱮ, ᱫᱷᱚᱨᱚᱢ ᱨᱮ ᱫᱩᱞᱟᱹᱲ ᱥᱤᱨᱡᱟᱹᱣ ᱠᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ, ᱟᱢᱟᱜ ᱯᱟᱹᱨᱥᱤ ᱵᱟᱠᱷᱨᱟ, ᱟᱢᱟᱜ ᱪᱤᱠᱤ ᱵᱟᱠᱷᱨᱟ᱾ ᱡᱟᱦᱟᱸᱭ ᱯᱟᱹᱨᱥᱤ ᱠᱚ ᱦᱤᱨᱠᱟᱹᱣᱟᱜ ᱠᱟᱱᱟ, ᱪᱤᱠᱤ ᱠᱚ ᱵᱤᱸᱰᱩᱡᱟᱜ ᱠᱟᱱᱟ, ᱯᱟᱹᱨᱥᱤ ᱨᱮ, ᱪᱤᱠᱤ ᱨᱮ ᱫᱩᱞᱟᱹᱲ ᱥᱤᱨᱡᱟᱹᱣ ᱠᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ, ᱟᱢᱟᱜ ᱡᱟᱦᱮᱨ ᱵᱟᱠᱷᱨᱟ, ᱟᱢᱟᱜ ᱡᱟᱱᱛᱷᱟᱨ ᱵᱟᱠᱷᱨᱟ᱾ ᱡᱟᱦᱟᱸᱭ ᱡᱟᱦᱮᱨ ᱠᱚ ᱦᱤᱨᱠᱟᱹᱣᱟᱜ ᱠᱟᱱᱟ, ᱡᱟᱱᱛᱷᱟᱨ ᱠᱚ ᱟᱹᱲᱤᱥᱟᱜ ᱠᱟᱱᱟ, ᱡᱟᱦᱮᱨ ᱨᱮ, ᱡᱟᱱᱛᱷᱟᱨ ᱨᱮ ᱫᱩᱞᱟᱹᱲ ᱥᱤᱨᱡᱟᱹᱣ ᱠᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ ᱟᱢᱟᱜ ᱥᱮᱸᱫᱽᱨᱟ ᱵᱟᱠᱷᱨᱟ, ᱟᱢᱟᱜ ᱠᱟᱨᱠᱟ ᱵᱟᱠᱷᱨᱟ᱾ ᱡᱟᱦᱟᱸᱭ ᱥᱮᱸᱫᱽᱨᱟ ᱠᱚ ᱞᱟᱡᱟᱜ ᱠᱟᱱᱟ, ᱠᱟᱨᱠᱟ ᱠᱚ ᱞᱟᱸᱜᱟᱜ ᱠᱟᱱᱟ, ᱥᱮᱸᱫᱽᱨᱟ ᱨᱮ, ᱠᱟᱨᱠᱟ ᱨᱮ ᱫᱩᱞᱟᱹᱲ ᱥᱤᱨᱡᱟᱹᱣ ᱠᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ ᱟᱢᱟᱜ ᱠᱷᱮᱨᱣᱟᱞ ᱥᱟᱶᱛᱟ ᱵᱟᱠᱷᱨᱟ, ᱟᱢᱟᱜ ᱩᱱᱩᱨᱩᱢᱚᱜ ᱵᱟᱠᱷᱨᱟ᱾ ᱡᱟᱦᱟᱸᱭ ᱥᱟᱶᱛᱟ ᱠᱚ ᱟᱹᱲᱤᱥᱟᱜ ᱠᱟᱱᱟ, ᱩᱱᱩᱨᱩᱢᱚᱜ ᱠᱚ ᱞᱟᱡᱟᱜ ᱠᱟᱱᱟ, ᱥᱟᱶᱛᱟ ᱨᱮ, ᱩᱱᱩᱨᱩᱢᱚᱜ ᱨᱮ ᱨᱟᱹᱥᱠᱟᱹ ᱥᱟᱨᱮᱲ ᱠᱚᱜ ᱛᱟᱠᱚ ᱢᱟ, ᱟᱯᱱᱟᱨᱟᱜ ᱜᱚᱨᱚᱵᱽ ᱠᱟᱛᱮ ᱠᱚ ᱟᱯᱱᱟᱨ ᱫᱟᱲᱮᱭᱟᱜ ᱢᱟ᱾ ᱟᱹᱰᱤ ᱟᱹᱰᱤ ᱟᱹᱛᱷᱟᱹᱢ ᱥᱟᱨᱦᱟᱣ ᱡᱮ ᱱᱚᱝᱠᱟ ᱟᱢ ᱵᱟᱝ ᱧᱮᱧᱮᱞ ᱠᱟᱛᱮ ᱨᱮᱦᱚᱸ ᱱᱚᱝᱠᱟ ᱡᱮ ᱢᱚᱡᱽ ᱚᱱᱚᱬᱦᱮᱢ ᱞᱟᱹᱭ ᱫᱟᱲᱮᱭᱟᱜ ᱠᱟᱱᱟ, ᱱᱚᱣᱟ ᱞᱟᱹᱜᱤᱫ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ᱾ ᱟᱵᱚ ᱡᱟᱦᱟᱸ ᱥᱟᱱᱛᱟᱲ ᱞᱟᱠᱪᱟᱨ ᱠᱚ ᱢᱮᱱᱟᱜᱼᱟ, ᱚᱱᱟ ᱠᱚ ᱟᱢ ᱛᱤᱱᱟᱹᱜ ᱜᱟᱱᱮᱢ ᱠᱩᱥᱤᱭᱟᱜ ᱜᱮᱭᱟ? ᱮᱱᱮᱡ ᱥᱮᱨᱮᱧ ᱫᱚ ᱟᱨᱠᱤ ᱟᱹᱛᱩ ᱴᱚᱞᱟ ᱠᱚ ᱚᱱᱠᱟ ᱵᱟᱝ ᱛᱟᱦᱮᱸ ᱠᱟᱱᱟ, ᱚᱱᱠᱟᱱᱟᱜ ᱥᱩᱡᱳᱜᱽ ᱦᱚᱸ ᱟᱨᱠᱤ ᱵᱟᱹᱧ ᱧᱟᱢ ᱠᱟᱫᱟ᱾ ᱛᱚ ᱥᱚᱵ ᱥᱚᱢᱚᱭ ᱯᱟᱲᱦᱟᱣ ᱵᱷᱮᱫ ᱨᱮ ᱟᱨ ᱦᱳᱥᱴᱮᱞ ᱵᱷᱮᱫ ᱨᱮᱜᱮ᱾ ᱛᱚᱵᱮ ᱱᱚᱣᱟ ᱪᱮᱛᱟᱱ ᱨᱮ ᱠᱩᱥᱤ ᱛᱚ ᱢᱮᱱᱟᱜᱼᱟ? ᱦᱮᱸ, ᱠᱩᱥᱤ ᱫᱚ ᱢᱮᱱᱟᱜᱼᱟ, ᱥᱟᱶᱛᱟ ᱨᱮ ᱟᱸᱡᱚᱢ, ᱚᱱᱟ ᱟᱸᱡᱚᱢ ᱜᱮ ᱦᱩᱭᱩᱜ ᱜᱮᱛᱤᱧᱟ ᱟᱨᱠᱤ᱾ ᱟᱨ ᱮᱴᱟᱜ ᱵᱟᱠᱷᱨᱟ ᱫᱚ ᱟᱨᱠᱤ ᱵᱟᱝ ᱦᱩᱭᱩᱜ ᱜᱮᱭᱟ ᱪᱚᱨᱪᱟ ᱫᱚ᱾ ᱥᱟᱱᱛᱟᱲᱤ ᱟᱠᱷᱲᱟ ᱟᱸᱡᱚᱢ ᱚᱠᱛᱚ ᱦᱩᱭᱩᱜ ᱜᱮᱛᱟᱢᱟ? ᱟᱸᱡᱚᱢ ᱚᱠᱛᱚ ᱫᱚ, ᱦᱮᱸ, ᱦᱩᱭᱩᱜ ᱜᱮᱭᱟ ᱢᱟᱡᱷᱮ ᱢᱟᱡᱷᱮ᱾ ᱢᱟᱡᱷᱮ ᱢᱚᱫᱽᱫᱷᱮ᱾ ᱦᱮᱸ᱾ ᱟᱨ ᱱᱚᱜᱼᱚᱭ ᱡᱮ ᱱᱩᱱᱟᱹᱜ ᱠᱤᱪᱷᱩ ᱟᱢᱮᱢ ᱠᱟᱹᱢᱤ ᱦᱚᱨᱟᱭᱮᱫᱟ, ᱚᱞᱚᱜ ᱦᱚᱸ ᱠᱟᱱᱟᱢ, ᱚᱱᱚᱬᱦᱮ ᱦᱚᱸᱢ ᱪᱚᱨᱪᱟᱣᱮᱫᱟ, ᱛᱚ ᱱᱤᱛᱚᱜ ᱦᱟᱯᱮᱱ ᱫᱤᱱ ᱞᱟᱹᱜᱤᱫ ᱛᱮ ᱟᱢᱟᱜ ᱟᱜᱟᱢ ᱠᱩᱠᱢᱩ ᱫᱚ ᱪᱮᱫ ᱛᱟᱢ? ᱢᱟᱹᱱᱢᱤ ᱦᱤᱥᱟᱹᱵ ᱛᱮ ᱤᱧᱟᱹᱜ ᱡᱟᱦᱟᱸ ᱠᱟᱹᱢᱤ ᱴᱷᱤᱠ ᱢᱚᱱᱮ ᱠᱟᱜ, ᱤᱧᱟᱹᱜ ᱩᱭᱦᱟᱹᱨ ᱵᱷᱟᱵᱽᱱᱟ ᱛᱤᱧ, ᱡᱮ ᱤᱧ ᱫᱚ ᱢᱤᱫᱴᱮᱱ ᱢᱟᱱᱮ ᱡᱮ ᱵᱟᱹᱧ ᱧᱮᱧᱮᱞᱟ, ᱤᱧ ᱫᱚ ᱛᱟᱭᱚᱢ ᱨᱤᱧ ᱛᱟᱦᱮᱱᱟ, ᱤᱧᱟᱹᱜ ᱚᱱᱠᱟᱱᱟᱜ ᱩᱭᱦᱟᱹᱨ ᱵᱷᱟᱵᱽᱱᱟ ᱫᱚ ᱛᱤᱥ ᱜᱮ ᱵᱟᱝ ᱦᱮᱡ ᱠᱟᱣᱫᱤᱧᱟ ᱟᱨ ᱵᱟᱝ ᱦᱤᱡᱩᱜ ᱛᱤᱧᱟᱹ᱾ ᱤᱧ ᱫᱩᱧ ᱢᱚᱱᱮᱭᱟ ᱡᱮ ᱥᱩᱫᱷᱩ ᱤᱧ ᱢᱟᱱᱮ ᱵᱟᱹᱧ ᱧᱮᱧᱮᱞ ᱠᱷᱟᱹᱛᱤᱨ ᱡᱮ ᱤᱧ ᱡᱮ ᱥᱟᱶᱛᱟ ᱨᱮ ᱡᱮ ᱵᱟᱹᱧ ᱠᱟᱹᱢᱤ ᱫᱟᱲᱮᱭᱟᱜᱼᱟ ᱪᱮᱫ ᱦᱚᱸ, ᱡᱮ ᱤᱧ ᱦᱚᱸ ᱢᱟᱱᱮ ᱵᱟᱝ ᱧᱮᱞ ᱠᱟᱛᱮ ᱢᱤᱫᱴᱤᱡ ᱥᱟᱶᱛᱟ ᱥᱚᱢᱟᱡᱽ ᱤᱧ ᱥᱩᱥᱟᱹᱨᱤᱭᱟᱹᱧ ᱦᱩᱭ ᱫᱟᱲᱮᱭᱟᱜᱼᱟ᱾ ᱤᱧ ᱫᱚ ᱱᱚᱝᱠᱟ ᱜᱮ ᱫᱤᱥ ᱦᱩᱫᱤᱥ ᱤᱧᱟᱹᱜ ᱢᱚᱱᱮ ᱨᱮ ᱦᱤᱡᱩᱜ ᱜᱮᱭᱟ ᱵᱟᱝᱢᱟ, ᱟᱨ ᱚᱱᱠᱟ ᱜᱮ ᱤᱧᱟᱹᱜ ᱩᱭᱦᱟᱹᱨ ᱵᱷᱟᱵᱽᱱᱟ ᱟᱨ ᱚᱱᱠᱟ ᱜᱮ ᱤᱧᱟᱹᱜ ᱠᱟᱹᱢᱤ ᱦᱚᱨᱟ ᱤᱧ ᱠᱚᱨᱟᱣ ᱮᱫᱟ᱾ ᱵᱟᱝᱢᱟ ᱡᱟᱦᱟᱸ ᱠᱚᱨᱮ ᱜᱟᱞᱚᱪ ᱟᱠᱷᱲᱟ ᱠᱚ ᱦᱩᱭᱩᱜᱼᱟ, ᱡᱟᱦᱟᱸ ᱠᱚᱨᱮ ᱥᱟᱶᱛᱟᱨᱟᱜ ᱚᱱᱩᱥᱴᱷᱟᱱ ᱠᱚ ᱦᱩᱭᱩᱜᱼᱟ, ᱚᱱᱟ ᱠᱚᱨᱮᱧ ᱪᱟᱞᱟᱣ ᱵᱟᱲᱟᱜ ᱜᱮᱭᱟ᱾ ᱮᱵᱚᱝ ᱤᱧ ᱦᱚᱸ ᱱᱚᱣᱟ ᱜᱮ ᱢᱮᱥᱮᱡᱽ ᱤᱧ ᱮᱢᱟ ᱠᱚᱣᱟ, ᱵᱟᱝᱢᱟ ᱟᱵᱚ 21ᱵᱤᱝᱥᱚ ᱥᱚᱛᱟᱵᱫᱤ ᱨᱮᱦᱚᱸ ᱟᱵᱚ ᱢᱟᱱᱮ ᱵᱤᱱᱟᱹ ᱚᱞᱚᱜ ᱯᱟᱲᱦᱟᱣ ᱪᱷᱟᱲᱟ ᱟᱵᱚ ᱥᱟᱶᱛᱟ, ᱟᱵᱚ ᱥᱚᱢᱟᱡᱽ ᱨᱮ ᱡᱟᱦᱟᱸᱭ ᱢᱮᱱᱟᱜ ᱵᱚᱱᱟ, ᱟᱵᱚ ᱫᱚ ᱵᱟᱵᱚᱱ ᱞᱟᱦᱟ ᱫᱟᱲᱮᱭᱟᱜᱼᱟ ᱛᱤᱥ ᱦᱚᱸ᱾ ᱟᱨ ᱡᱟᱦᱟᱸᱭ ᱡᱩᱣᱟᱹᱱ ᱠᱚᱲᱟ ᱠᱩᱲᱤ ᱠᱚ ᱡᱟᱦᱟᱸᱭ ᱤᱧᱟᱹᱜ ᱢᱟᱱᱮ ᱟᱲᱟᱝ ᱯᱮ ᱟᱸᱡᱚᱢᱮᱫ ᱛᱤᱧᱟᱹ, ᱡᱮ ᱟᱯᱮ ᱦᱚᱸ ᱱᱚᱝᱠᱟ ᱜᱮ ᱤᱧ ᱞᱮᱠᱟ ᱥᱮ ᱢᱤᱫᱴᱤᱱ ᱢᱟᱱᱮ ᱥᱩᱥᱛᱷᱚ ᱜᱤᱫᱽᱨᱟᱹ ᱞᱮᱠᱟ ᱚᱞᱚᱜ ᱯᱟᱲᱦᱟᱜ ᱛᱟᱵᱚᱱ ᱯᱮ᱾ ᱮᱵᱚᱝ ᱟᱵᱚ ᱢᱟᱱᱮ ᱵᱤᱱᱟᱹ ᱚᱞᱚᱜ ᱯᱟᱲᱦᱟᱜ ᱪᱷᱟᱲᱟ ᱠᱤᱱᱛᱩ ᱟᱵᱚ ᱥᱟᱶᱛᱟ ᱥᱚᱢᱟᱡᱽ ᱪᱮᱫᱟᱜ ᱟᱵᱚ ᱢᱤᱫᱴᱤᱱ ᱵᱷᱟᱨᱚᱛ ᱫᱤᱥᱚᱢ ᱡᱟᱠᱟᱛ ᱨᱮ ᱢᱤᱫᱴᱤᱱ ᱢᱟᱱᱮ ᱧᱩᱛᱩᱢᱟᱱ ᱡᱟᱹᱛᱤ ᱦᱤᱥᱟᱹᱵ ᱛᱮ ᱢᱟᱱᱮ ᱵᱟᱵᱚᱱ ᱨᱟᱠᱟᱵ ᱫᱟᱲᱮᱭᱟᱜᱼᱟ᱾ ᱛᱚ ᱱᱚᱣᱟ ᱜᱤᱧ ᱢᱮᱱᱟ ᱛᱮᱦᱮᱧ ᱤᱭᱟᱹᱨᱮ ᱡᱮ ᱟᱯᱱᱟᱜ ᱟᱯᱟᱱ ᱟᱹᱯᱤᱱᱟᱜ ᱡᱟᱦᱟᱸ ᱩᱭᱦᱟᱹᱨ ᱵᱷᱟᱵᱽᱱᱟ, ᱟᱯᱱᱟᱜ ᱢᱤᱫᱴᱤᱱ ᱠᱩᱠᱢᱩ, ᱚᱱᱟ ᱠᱩᱠᱢᱩ ᱥᱟᱹᱨᱤ ᱞᱟᱹᱜᱤᱫ ᱛᱮ ᱜᱚᱲᱚ ᱥᱚᱯᱚᱦᱚᱫ ᱫᱚ ᱢᱟᱱᱮ ᱡᱷᱚᱛᱚ ᱦᱚᱲ ᱴᱷᱮᱱ ᱜᱮ ᱧᱟᱢᱚᱜᱼᱟ᱾ ᱥᱩᱫᱷᱩ ᱟᱢᱟᱜ ᱠᱩᱠᱢᱩ ᱟᱢᱟᱜ ᱥᱟᱹᱨᱤ ᱞᱟᱹᱜᱤᱫ ᱡᱟᱦᱟᱸ ᱴᱷᱮᱡ ᱪᱟᱞᱟᱣ ᱫᱚᱨᱠᱟᱨ, ᱚᱸᱰᱮ ᱪᱟᱞᱟᱣ ᱜᱮ ᱦᱩᱭᱩᱜ ᱛᱟᱢᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱥᱟᱱᱟᱢ ᱠᱚᱜᱮ ᱡᱚᱦᱟᱨ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟ ᱯᱮ ᱥᱚᱢᱵᱷᱩ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱪᱚᱱᱫᱨᱚ ᱢᱳᱦᱚᱱ ᱢᱟᱱᱰᱤ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱥᱮᱨᱮᱧ ᱠᱚᱯᱮ ᱟᱸᱡᱚᱢᱟ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ, ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚ, ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ᱾ ᱥᱮᱨᱮᱧ ᱵᱮᱜᱚᱨ ᱟᱨ ᱯᱮ ᱟᱸᱡᱚᱢᱟ ᱥᱟᱪᱟᱨᱦᱮ ᱨᱩᱠᱷᱤᱭᱟᱹ ᱫᱚ ᱥᱳᱸᱜᱷᱚᱨ ᱥᱟᱶᱛᱟ ᱞᱟᱹᱜᱤᱫ, ᱱᱚᱣᱟ ᱵᱟᱵᱚᱛ ᱛᱮ ᱛᱷᱩᱛᱤ᱾ ᱛᱷᱩᱛᱤᱭᱟᱭ ᱰᱚᱠᱴᱚᱨ ᱨᱟᱦᱤ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱱᱤᱛᱚᱜ ᱫᱚ ᱥᱟᱱᱛᱟᱲᱤ ᱟᱠᱷᱲᱟ ᱨᱮ ᱢᱩᱪᱟᱹᱫ ᱥᱮᱨᱮᱧ ᱯᱮ ᱟᱸᱡᱚᱢᱟ, ᱜᱩᱨᱩ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱨᱤᱢᱚᱛᱤ ᱦᱟᱸᱥᱫᱟ ᱟᱨ ᱢᱩᱝᱞᱤ ᱠᱤᱥᱠᱩ᱾ ᱟᱢ ᱫᱚ ᱵᱟᱹᱵᱩ ᱜᱩᱨᱩ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱨᱤᱢᱚᱛᱤ ᱦᱟᱸᱥᱫᱟ ᱟᱨ ᱢᱩᱝᱞᱤ ᱠᱤᱥᱠᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾